ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱤᱦᱤᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱹᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱮᱛᱚᱦᱚᱵ ᱫᱚ ᱟᱢ ᱫᱚ ᱯᱤᱭᱳ ᱥᱟᱥᱟᱝ ᱪᱮᱬᱮ ᱫᱟᱨᱮ ᱞᱟᱯᱷᱟᱝ ᱨᱮᱢ ᱯᱤᱭᱳ᱾ ᱥᱟᱶᱛᱟᱞᱤ ᱚᱱᱩᱥᱴᱷᱟᱱ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱢᱤᱫᱴᱟᱝ ᱩᱪᱷᱟᱹᱱ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱟᱥᱚᱱ ᱨᱮ ᱵᱟᱠᱷᱨᱟᱛᱮ ᱵᱷᱳᱴ ᱟᱛᱟᱝᱚᱜᱼᱟ᱾ ᱯᱩᱱ ᱠᱷᱮᱯ ᱨᱮᱱᱟᱜ ᱦᱮᱯᱮᱨᱤᱭᱟᱹ ᱥᱟᱠᱟᱢ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ ᱫᱚ ᱜᱟᱯᱟᱱᱚᱜ ᱱᱚᱣᱟ ᱠᱷᱮᱯ ᱨᱮᱫᱚ ᱫᱟᱨᱟᱠᱟᱱ 16 ᱢᱟᱹᱦᱤᱛ ᱵᱷᱳᱴ ᱟᱛᱟᱝᱚᱜᱼᱟ᱾ ᱚᱱᱛᱮ ᱢᱚᱬᱮᱱᱟᱜ ᱥᱮ ᱪᱩᱲᱟᱹᱣᱱᱟᱜ ᱠᱷᱮᱯ ᱨᱮ ᱞᱟᱹᱜᱤᱫ ᱛᱮᱫᱚ ᱦᱮᱯᱮᱨᱤᱭᱟᱹ ᱥᱟᱠᱟᱢ ᱫᱟᱹᱠᱷᱤᱞ ᱨᱮᱱᱟᱜ ᱠᱟᱹᱢᱤ ᱪᱟᱞᱟᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱚᱱᱚᱛ ᱨᱮᱭᱟᱜ ᱟᱹᱱᱟᱹᱨᱤ ᱚᱵᱚᱥᱛᱷᱟ ᱱᱤᱭᱮ ᱛᱩᱞᱟᱹᱡᱚᱠᱷᱟ ᱥᱮ ᱯᱚᱨᱡᱟᱞᱳᱪᱚᱱᱟ ᱠᱚᱨᱟᱣ ᱞᱟᱹᱜᱤᱫ ᱛᱮ ᱡᱮᱞᱟ ᱨᱮᱱ ᱯᱩᱞᱤᱥ ᱠᱚᱨᱛᱟ ᱠᱚ ᱥᱟᱶᱛᱮ ᱫᱩᱯᱲᱩᱵᱼᱟ᱾ ᱜᱟᱯᱟᱱᱚᱜ ᱱᱚᱵᱟᱱᱱᱚ ᱨᱮ ᱵᱷᱤᱰᱤᱭᱳ ᱠᱚᱱᱯᱷᱟᱨᱮᱱᱥ ᱛᱟᱞᱟᱛᱮ ᱩᱱᱠᱩ ᱯᱩᱞᱤᱥ ᱜᱟᱹᱞᱤᱢ ᱠᱚ ᱥᱟᱶᱛᱮ ᱜᱟᱞᱢᱟᱨᱟᱣᱚᱜᱼᱟ᱾ ᱱᱚᱣᱟ ᱜᱟᱞᱢᱟᱨᱟᱣ ᱨᱮ ᱢᱩᱠᱷᱭᱚᱢᱚᱱᱛᱨᱤ ᱪᱷᱟᱰᱟ ᱦᱚᱸ ᱢᱩᱠᱷᱭᱟᱹ ᱥᱚᱪᱤᱵᱽ, ᱥᱚᱨᱟᱥᱴᱨᱚ ᱥᱚᱪᱤᱵᱽ ᱟᱨ ᱨᱟᱡᱽᱡᱚ ᱯᱩᱞᱤᱥ ᱨᱮᱱ ᱢᱟᱦᱟ ᱱᱤᱨᱫᱮᱥᱚᱠ ᱛᱟᱠᱚ ᱠᱚ ᱥᱮᱴᱮᱨ ᱛᱟᱦᱮᱸᱱ ᱨᱮᱱᱟᱜ ᱠᱟᱛᱷᱟ᱾ ᱥᱟᱪᱟᱨᱦᱮᱫ ᱵᱟᱹᱲᱤᱡ ᱥᱮ ᱯᱚᱨᱤᱵᱮᱥ ᱫᱩᱥᱚᱱ ᱡᱟᱸᱜᱮ ᱫᱟᱨᱟᱢ ᱨᱮ ᱠᱳᱞᱠᱟᱛᱟ ᱱᱟᱜᱟᱨ ᱢᱟᱰᱮᱨ ᱫᱚ ᱱᱟᱦᱟᱜ ᱜᱚᱲᱦᱚᱱ ᱯᱨᱚᱡᱩᱠᱛᱚ ᱵᱮᱣᱦᱟᱨ ᱠᱟᱛᱮ ᱫᱷᱟᱯᱟᱨ ᱵᱚᱨᱡᱚ ᱥᱚᱨᱟᱣ ᱨᱮᱱᱟᱜ ᱠᱟᱹᱢᱤ ᱮᱛᱚᱦᱚᱵ ᱟᱠᱟᱫᱟ᱾ ᱦᱚᱞᱟᱱᱚᱜ ᱯᱩᱨᱚ ᱵᱷᱚᱵᱚᱱ ᱨᱮ ᱢᱮᱭᱚᱨ ᱢᱟᱱᱚᱛᱟᱱ ᱯᱷᱤᱨᱦᱟᱫ ᱦᱟᱹᱠᱤᱢ ᱠᱷᱚᱵᱚᱨ ᱵᱤᱰᱟᱹᱣ ᱴᱷᱮᱱ ᱱᱚᱣᱟ ᱥᱚᱫᱚᱨ ᱮ ᱢᱮᱱ ᱟᱠᱟᱫᱟ ᱡᱮ ᱫᱷᱟᱯᱟ ᱨᱮᱱᱟᱜ 22.10 ᱦᱮᱠᱴᱚᱨ ᱡᱚᱢᱤ ᱨᱮ ᱵᱟᱭᱳ ᱢᱟᱭᱱᱤᱝ ᱦᱚᱨᱟᱛᱮ ᱡᱩᱫᱟᱹ ᱡᱩᱫᱟᱹ ᱯᱨᱚᱠᱨᱤᱭᱟ ᱛᱟᱞᱟᱛᱮ ᱵᱚᱨᱡᱚ ᱥᱚᱨᱟᱣ ᱠᱟᱛᱮ ᱚᱱᱟ ᱠᱚ ᱡᱟᱭᱜᱟ ᱨᱮ ᱫᱟᱨᱮ ᱠᱚ ᱨᱚᱦᱚᱭ ᱟᱠᱟᱱᱟ᱾ ᱠᱚᱝᱜᱨᱮᱥ ᱨᱮᱱ ᱱᱟᱱᱟ ᱯᱟᱴᱳᱞᱮ ᱢᱚᱦᱟᱨᱟᱥᱴᱨᱚ ᱵᱤᱫᱷᱟᱱ ᱥᱚᱵᱷᱟ ᱨᱮᱱ ᱜᱟᱞᱚᱪᱤᱭᱟᱹ ᱥᱮ ᱚᱫᱽᱫᱷᱚᱠᱠᱷᱚ ᱞᱮᱠᱟᱛᱮᱭ ᱵᱟᱪᱷᱱᱤᱛ ᱮᱱᱟ᱾ ᱵᱤᱡᱮᱯᱤ ᱨᱟᱥᱤᱭᱟ ᱠᱤᱥᱟᱱ ᱠᱟᱛᱷᱳ ᱨᱮ ᱥᱮᱛᱟᱜ ᱥᱮᱫ ᱛᱮ ᱟᱡᱟᱜ ᱦᱮᱯᱮᱨᱤᱭᱟᱹ ᱥᱟᱠᱟᱢ ᱮ ᱛᱩᱞᱟᱹᱣ ᱦᱟᱛᱟᱣ ᱠᱮᱫ ᱠᱷᱟᱱ ᱢᱟᱱᱚᱛᱤᱭᱟᱹ ᱯᱟᱴᱳᱞᱮ ᱵᱮᱜᱚᱨ ᱦᱮᱯᱨᱟᱣ ᱛᱮᱜᱮᱭ ᱵᱟᱪᱷᱱᱤᱛ ᱮᱱᱟ᱾ ᱛᱚᱸᱜᱮ ᱪᱟᱸᱫᱳ ᱨᱮᱱᱟᱜ ᱫᱚᱥᱟᱨ ᱦᱟᱯᱛᱟ ᱠᱷᱚᱱ ᱜᱮ ᱴᱟᱞᱟ ᱵᱨᱤᱡᱽ ᱨᱟᱹᱯᱩᱫ ᱨᱮᱱᱟᱜ ᱠᱟᱹᱢᱤ ᱮᱛᱚᱦᱚᱵᱚᱜᱼᱟ᱾ ᱯᱩᱨᱛᱚ ᱫᱚᱯᱛᱚᱨ ᱠᱷᱚᱵᱚᱨ ᱨᱮ ᱵᱟᱰᱟᱭ ᱟᱠᱟᱱᱟ, ᱚᱱᱟ ᱵᱨᱤᱡᱽ ᱨᱟᱹᱯᱩᱫ ᱛᱮ ᱠᱷᱚᱨᱚᱪᱚᱜᱼᱟ 50 ᱠᱟᱨᱳᱲ᱾ ᱯᱩᱨᱟᱹ ᱴᱟᱠᱟ ᱜᱮ ᱯᱚᱱᱚᱛ ᱥᱚᱨᱠᱟᱨᱮ ᱮᱢᱚᱜᱼᱟ᱾ ᱮᱯᱨᱤᱞ ᱪᱟᱸᱫᱳ ᱨᱮᱱᱟᱜ ᱛᱟᱞᱟᱢᱟᱞᱟ ᱥᱮᱫ ᱛᱮ ᱱᱟᱣᱟᱱ ᱵᱨᱤᱡᱽ ᱛᱮᱭᱟᱨ ᱨᱮᱱᱟᱜ ᱠᱟᱹᱢᱤ ᱮᱛᱚᱦᱚᱵᱚᱜᱼᱟ᱾ ᱱᱮ ᱢᱩᱫᱽ ᱨᱮᱜᱮ ᱵᱨᱤᱡᱽ ᱛᱮᱭᱟᱨ ᱞᱟᱹᱜᱤᱫ ᱛᱮ 300 ᱠᱟᱨᱳᱲ ᱴᱟᱠᱟ ᱵᱟᱠᱷᱨᱟ ᱟᱠᱟᱱᱟ ᱢᱮᱱᱛᱮ ᱱᱚᱵᱟᱱᱱᱚ ᱟᱜ ᱠᱷᱚᱵᱚᱨ ᱨᱮ ᱵᱟᱰᱟᱭ ᱟᱠᱟᱱᱟ᱾ ᱛᱮᱦᱮᱧ ᱫᱚ ᱵᱤᱥᱥᱚ ᱮᱰᱥ ᱫᱤᱵᱚᱥ᱾ ᱱᱚᱣᱟ ᱨᱳᱜᱽ ᱨᱮᱱᱟᱜ ᱵᱤᱨᱩᱫᱽ ᱨᱮ ᱪᱮᱸᱜᱷᱟᱣᱱᱟ ᱛᱮᱭᱟᱨ ᱨᱟᱠᱟᱵ ᱞᱟᱹᱜᱤᱫ ᱛᱮ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮ ᱛᱮᱦᱮᱧ ᱫᱚ ᱵᱤᱥᱥᱚ ᱮᱰᱥ ᱫᱤᱵᱚᱥ᱾ ᱱᱚᱣᱟ ᱨᱳᱜᱽ ᱨᱮᱱᱟᱜ ᱵᱤᱨᱩᱫᱽ ᱨᱮ ᱪᱮᱸᱜᱷᱟᱣᱱᱟ ᱛᱮᱭᱟᱨ ᱨᱟᱠᱟᱵ ᱞᱟᱹᱜᱤᱫ ᱛᱮ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱟᱭᱢᱟ ᱞᱮᱠᱟᱱᱟᱜ ᱟᱠᱷᱲᱟ ᱛᱟᱞᱟᱛᱮ ᱯᱟᱞᱟᱣᱚᱜ ᱠᱟᱱᱟ᱾ ᱱᱤᱭᱟᱹ ᱫᱷᱟᱣᱟᱜ ᱢᱩᱬᱩᱫ ᱵᱷᱟᱵᱽᱱᱟ ᱫᱚ ᱦᱩᱭᱩᱜ ᱠᱟᱱᱟ ᱠᱚᱢᱤᱭᱩᱱᱤᱴᱤ ᱢᱮᱠ ᱫᱟ ᱰᱤᱯᱷᱟᱨᱮᱱᱥ ᱥᱮ ᱜᱳᱥᱴᱤᱵᱚᱫᱽᱫᱷᱚ ᱜᱮ ᱵᱚᱱᱚᱫᱚᱞᱮ ᱟᱹᱜᱩ ᱫᱟᱲᱮᱭᱟᱜᱼᱟ᱾ ᱯᱚᱦᱚᱞ ᱥᱮ ᱥᱤᱛᱩ ᱨᱮᱱᱟᱜ ᱥᱟᱥᱛᱷᱚ ᱯᱚᱨᱤᱠᱠᱷᱟ ᱞᱟᱹᱜᱤᱫ ᱛᱮ ᱯᱚᱱᱚᱛ ᱥᱚᱨᱠᱟᱨ ᱫᱚ ᱩᱞᱴᱟᱹᱰᱟᱸᱜᱟ ᱩᱰᱟᱹᱱ ᱯᱚᱦᱚᱞ ᱛᱮᱦᱮᱧ ᱵᱚᱱᱫᱚ ᱫᱚᱦᱚᱭ ᱥᱤᱫᱽᱫᱷᱟᱱᱛᱚ ᱟᱠᱟᱫᱟ᱾ ᱥᱮᱛᱟᱜ 6 ᱴᱟᱲᱟᱝ ᱠᱷᱚᱱ ᱧᱤᱫᱟᱹ 10 ᱴᱟᱲᱟᱝ ᱫᱷᱟᱹᱵᱤᱡ ᱛᱮ ᱚᱱᱟ ᱯᱚᱦᱚᱞ ᱪᱮᱛᱟᱱ ᱛᱮ ᱥᱟᱱᱟᱢ ᱞᱮᱠᱟᱱᱟᱜ ᱜᱟᱹᱰᱤ ᱠᱚ ᱦᱮᱡ ᱥᱮᱱ ᱵᱚᱱᱫᱚ ᱫᱚᱦᱚ ᱠᱟᱱᱟ ᱢᱮᱱᱛᱮ ᱛᱮᱦᱮᱧ ᱫᱚ ᱵᱤᱥᱥᱚ ᱮᱰᱥ ᱫᱤᱵᱚᱥ᱾ ᱱᱚᱣᱟ ᱨᱳᱜᱽ ᱨᱮᱱᱟᱜ ᱵᱤᱨᱩᱫᱽ ᱨᱮ ᱪᱮᱸᱜᱷᱟᱣᱱᱟ ᱛᱮᱭᱟᱨ ᱨᱟᱠᱟᱵ ᱞᱟᱹᱜᱤᱫ ᱛᱮ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱠᱚᱢᱤᱭᱩᱱᱤᱴᱤ ᱢᱮᱠ ᱫᱟ ᱰᱤᱯᱷᱟᱨᱮᱱᱥ ᱥᱮ ᱜᱳᱥᱴᱤᱵᱚᱫᱽᱫᱷᱚ ᱜᱮ ᱵᱚᱱᱚᱫᱚᱞᱮ ᱟᱹᱜᱩ ᱫᱟᱲᱮᱭᱟᱜᱼᱟ᱾ ᱯᱚᱦᱚᱞ ᱥᱮ ᱥᱤᱛᱩ ᱨᱮᱱᱟᱜ ᱵᱚᱱᱫᱚ ᱫᱚᱦᱚᱭ ᱥᱤᱫᱽᱫᱷᱟᱱᱛᱚ ᱟᱠᱟᱫᱟ᱾ ᱥᱮᱛᱟᱜ 6 ᱴᱟᱲᱟᱝ ᱠᱷᱚᱱ ᱧᱤᱫᱟᱹ 10 ᱴᱟᱲᱟᱝ ᱫᱷᱟᱹᱵᱤᱡ ᱛᱮ ᱚᱱᱟ ᱯᱚᱦᱚᱞ ᱪᱮᱛᱟᱱ ᱛᱮ ᱥᱟᱱᱟᱢ ᱞᱮᱠᱟᱱᱟᱜ ᱜᱟᱹᱰᱤ ᱠᱚ ᱦᱮᱡ ᱥᱮᱱ ᱵᱚᱱᱫᱚ ᱫᱚᱦᱚᱜ ᱠᱟᱱᱟ ᱢᱮᱱᱛᱮ KMDA ᱟᱨ ᱠᱳᱞᱠᱟᱛᱟ ᱯᱩᱞᱤᱥ ᱱᱳᱴᱤᱥ ᱛᱮᱠᱤᱱ ᱥᱚᱫᱚᱨ ᱟᱠᱟᱫᱟ᱾ ᱢᱩᱨᱥᱤᱫᱟᱵᱟᱫᱽ ᱨᱮᱭᱟᱜ ᱨᱚᱜᱷᱩᱱᱟᱛᱷᱜᱚᱸᱡᱽ ᱨᱮ ᱛᱮᱦᱮᱧ ᱢᱤᱫᱴᱟᱝ ᱵᱟᱥ ᱨᱮ ᱵᱟᱨ ᱡᱚᱱᱟ ᱠᱤᱱ ᱜᱚᱡ ᱟᱠᱟᱱᱟ ᱟᱨ 20 ᱡᱚᱱᱟ ᱠᱚ ᱡᱚᱠᱷᱚᱢ ᱟᱠᱟᱱᱟ᱾ ᱛᱤᱠᱤᱱ ᱥᱮᱫ ᱛᱮ ᱚᱱᱟ ᱜᱟᱹᱰᱤ ᱫᱚ ᱵᱚᱦᱚᱨᱚᱢᱯᱩᱨ ᱠᱷᱚᱱ ᱨᱚᱜᱷᱩᱱᱟᱛᱷᱜᱚᱸᱡᱽ ᱛᱮ ᱥᱮᱱᱚᱜ ᱠᱟᱱ ᱛᱟᱦᱮᱸᱫ᱾ 34 ᱱᱚᱢᱵᱚᱨ ᱡᱟᱹᱛᱤᱭᱚ ᱥᱚᱲᱚᱠ ᱨᱮ ᱢᱤᱫᱴᱟᱝ ᱰᱚᱵᱷᱟᱜ ᱨᱮ ᱧᱩᱨ ᱮᱱ ᱠᱷᱟᱱ ᱰᱨᱟᱭᱵᱷᱟᱨ ᱵᱨᱮᱠ ᱵᱟᱭ ᱥᱟᱢᱵᱲᱟᱣ ᱦᱚᱪᱚ ᱠᱮᱫ ᱠᱷᱟᱱᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱩᱛᱛᱚᱨ 24 ᱯᱚᱨᱜᱚᱱᱟ ᱨᱮᱭᱟᱜ ᱥᱳᱫᱷᱯᱩᱨ ᱨᱮ ᱦᱚᱞᱟ ᱛᱤᱠᱤᱱ ᱥᱮᱫ ᱛᱮ ᱵᱤᱡᱮᱯᱤ ᱟᱨ ᱛᱨᱤᱱᱚᱢᱩᱞ ᱠᱚᱝᱜᱨᱮᱥ ᱛᱤᱠᱤᱪᱷᱟ ᱪᱟᱞᱟᱜ ᱠᱟᱱ ᱛᱟᱠᱚᱣᱟ᱾ ᱠᱷᱚᱵᱚᱨ ᱯᱟᱲᱦᱟᱣ ᱫᱚ ᱱᱚᱰᱮ ᱜᱮ᱾ ᱢᱮᱱᱟᱜ ᱠᱤᱱᱟ ᱡᱚᱠᱷᱚᱢ᱾ ᱟᱨᱦᱚᱸ 11 ᱡᱚᱱᱟ ᱫᱚ ᱡᱩᱫᱟᱹ ᱡᱩᱫᱟᱹ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱ ᱛᱟᱠᱚᱣᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱫᱚ ᱠᱟᱱᱟ ᱡᱮᱜᱮᱛ ᱮᱰᱥ ᱢᱟᱦᱟ᱾ ᱤᱱᱟᱹ ᱫᱤᱥᱟᱹ ᱠᱟᱛᱮ ᱜᱮ ᱱᱤᱛ ᱫᱚ ᱟᱸᱡᱚᱢ ᱯᱮ ᱮᱰᱥ ᱟᱡᱟᱨ ᱵᱟᱵᱚᱫ ᱛᱮ ᱥᱚᱨᱮᱱ᱾ ᱛᱮ ᱠᱚᱢ ᱵᱮᱥᱤ ᱟᱹᱰᱤ ᱟᱭᱢᱟ ᱦᱚᱲ ᱜᱮᱵᱚᱱ ᱟᱸᱡᱚᱢ ᱵᱟᱲᱟ ᱟᱠᱟᱫ ᱜᱮᱭᱟ᱾ ᱫᱷᱟᱹᱨᱛᱤ ᱡᱟᱠᱟᱛ ᱨᱮ ᱱᱤᱭᱟᱹ ᱟᱡᱟᱨ ᱵᱟᱵᱚᱫ ᱛᱮ ᱠᱷᱚᱸᱫᱽᱨᱚᱸᱫᱽ, ᱜᱟᱞᱢᱟᱨᱟᱣ ᱟᱨ ᱯᱨᱚᱪᱟᱨ ᱪᱟᱞᱟᱜ ᱠᱟᱱᱟ᱾ ᱟᱨ ᱛᱮᱦᱮᱧ ᱞᱟᱹᱜᱤᱫ ᱮ ᱥᱮᱴᱮᱨ ᱟᱠᱟᱱᱟ ᱰᱚᱠᱴᱚᱨ ᱫᱩᱨᱞᱚᱵᱷ ᱪᱚᱸᱫᱽᱨᱚ ᱢᱟᱱᱰᱤ ᱜᱚᱢᱠᱮ᱾ ᱰᱟᱠᱛᱟᱨ ᱵᱟᱹᱵᱩ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱦᱮᱸ, ᱡᱚᱦᱟᱨ ᱜᱮ᱾ ᱰᱟᱠᱛᱟᱨ ᱵᱟᱹᱵᱩ, ᱮᱛᱚᱦᱚᱵ ᱨᱮᱜᱮ ᱞᱟᱹᱭ ᱢᱮ, ᱱᱤᱭᱟᱹ ᱟᱡᱟᱨ ᱫᱚ ᱪᱮᱫ ᱞᱮᱠᱟᱱᱟᱜ ᱟᱡᱟᱨ ᱠᱟᱱᱟ ᱟᱨ ᱛᱤᱱᱟᱹᱜ ᱵᱚᱛᱚᱨᱟᱱᱟᱜ ᱠᱟᱱᱟ? ᱢᱤᱫ ᱠᱟᱛᱷᱟ ᱛᱮ ᱞᱟᱹᱭ ᱞᱮᱠᱷᱟᱱ, ᱮᱰᱥ ᱟᱡᱟᱨ ᱫᱚ ᱟᱹᱰᱤ ᱜᱩᱡᱩᱜ ᱵᱚᱛᱚᱨᱟᱱ ᱨᱩᱣᱟᱹ ᱠᱟᱱ ᱜᱮᱭᱟ᱾ ᱮᱰᱥ ᱨᱮᱱ ᱵᱷᱟᱭᱨᱟᱥ, ᱡᱟᱦᱟᱸ HIV virus ᱢᱮᱱᱛᱮ ᱵᱚᱱ ᱵᱟᱲᱟᱭ ᱟᱠᱟᱫ ᱠᱚᱣᱟ, ᱦᱚᱲᱢᱚ ᱨᱮ ᱡᱩᱫᱤ ᱢᱤᱫ ᱫᱷᱟᱣ ᱠᱚ ᱵᱚᱞᱚᱱᱟ, ᱱᱩᱠᱩ ᱵᱷᱟᱭᱨᱟᱥ ᱫᱚ ᱡᱤᱣᱤ ᱛᱤᱱ ᱫᱤᱱ ᱛᱟᱦᱮᱱᱟ, ᱩᱱᱫᱤᱱ ᱜᱮ ᱟᱵᱚᱣᱟᱜ ᱦᱚᱲᱢᱚ ᱨᱮ ᱵᱟᱥᱟ ᱠᱟᱛᱮ ᱠᱚ ᱛᱟᱦᱮᱱᱟ᱾ ᱟᱫᱚ ᱱᱚᱜᱼᱚᱭ ᱡᱟᱦᱟᱸ ᱟᱡᱟᱨ ᱠᱟᱱᱟ, ᱥᱮ ᱪᱮᱫ ᱞᱮᱠᱟᱱᱟᱜ ᱟᱡᱟᱨ ᱠᱟᱱᱟ? ᱮᱰᱥ ᱟᱡᱟᱨ ᱨᱮ ᱯᱟᱲᱟᱣ ᱞᱮᱱᱠᱷᱟᱱ ᱟᱡᱟᱨ ᱠᱟᱱᱟ ᱥᱮ ᱪᱮᱫ ᱞᱮᱠᱟᱱᱟᱜ ᱟᱡᱟᱨ ᱠᱟᱱᱟ? ᱮᱰᱥ ᱟᱡᱟᱨ ᱨᱮ ᱯᱟᱲᱟᱣ ᱞᱮᱱᱠᱷᱟᱱ ᱟᱵᱚᱣᱟᱜ ᱦᱚᱲᱢᱚ ᱨᱮ ᱡᱟᱦᱟᱸ ᱨᱳᱜᱽ ᱯᱨᱚᱛᱤᱨᱳᱫᱷ ᱥᱤᱥᱴᱮᱢ ᱥᱮ ᱤᱢᱤᱭᱩᱱ ᱥᱤᱥᱴᱮᱢ ᱢᱮᱱᱟᱜᱼᱟ, ᱚᱱᱟ ᱥᱤᱥᱴᱮᱢ ᱫᱚ ᱵᱟᱹᱭ ᱵᱟᱹᱭ ᱛᱮ ᱟᱹᱰᱤ ᱞᱟᱸᱜᱟ ᱪᱟᱞᱟᱜ ᱛᱟᱵᱚᱱᱟ ᱥᱮ ᱫᱩᱨᱵᱚᱞ ᱪᱟᱞᱟᱜ ᱛᱟᱵᱚᱱᱟ᱾ ᱱᱩᱠᱩ ᱡᱟᱦᱟᱸ ᱵᱷᱟᱭᱨᱟᱥ ᱧᱩᱛᱩᱢᱤᱧ ᱞᱟᱹᱭ ᱠᱮᱫ ᱠᱚᱣᱟ, HIV virus, ᱱᱩᱠᱩ ᱫᱚ ᱵᱟᱨ ᱨᱚᱠᱚᱢ ᱴᱟᱭᱤᱯ ᱛᱮᱠᱚ ᱵᱷᱟᱜᱽ ᱠᱚ, ᱮᱢᱟᱱ ᱠᱚ ᱱᱩᱠᱩ ᱵᱷᱟᱭᱨᱟᱥ ᱫᱚᱠᱚ ᱟᱠᱨᱚᱢᱚᱱᱟ ᱟᱨ ᱟᱵᱚᱣᱟᱜ ᱨᱳᱜᱽ ᱴᱮᱠᱟᱣ ᱫᱟᱨᱟᱢ ᱫᱟᱲᱮ ᱫᱚᱠᱚ ᱨᱟᱹᱯᱩᱫ ᱪᱟᱵᱟᱭᱟ᱾ ᱱᱚᱝᱠᱟ ᱚᱵᱚᱥᱛᱷᱟ ᱦᱩᱭ ᱞᱮᱱᱠᱷᱟᱱ ᱧᱮᱞᱚᱜᱼᱟ ᱡᱮ ᱮᱰᱥ ᱨᱩᱜᱤ ᱫᱚ ᱟᱹᱰᱤ ᱥᱚᱦᱚᱡ ᱛᱮ ᱮᱴᱟᱜ ᱨᱳᱜᱽ ᱟᱡᱟᱨ ᱦᱚᱸ ᱧᱟᱢᱮ ᱠᱟᱱᱟ᱾ ᱮᱴᱟᱜ ᱨᱳᱜᱽ ᱨᱮᱱ ᱛᱤᱡᱩ ᱠᱚᱦᱚᱸ ᱡᱩᱫᱤ ᱦᱚᱲᱢᱚ ᱨᱮᱠᱚ ᱵᱚᱞᱚᱣᱟᱭᱟ, ᱩᱱᱠᱩ ᱫᱚ ᱟᱫᱚ ᱵᱟᱭ ᱴᱮᱠᱟᱣ ᱫᱟᱨᱟᱢ ᱫᱟᱲᱮᱭᱟᱠᱚᱣᱟ᱾ ᱧᱮᱞ ᱠᱟᱱᱟ, ᱮᱰᱥ ᱨᱩᱜᱤ ᱫᱚ ᱟᱹᱰᱤ ᱥᱚᱦᱚᱡ ᱛᱮ TB ᱥᱮ ᱴᱤᱭᱩᱵᱟᱨᱠᱩᱞᱳᱥᱤᱥ ᱧᱟᱢ ᱠᱚᱣᱟ, ᱱᱤᱢᱳᱱᱤᱭᱟ ᱮᱢᱟᱱ ᱠᱚ ᱧᱟᱢ ᱠᱚᱣᱟ, ᱯᱷᱟᱝᱜᱟᱞ ᱤᱱᱯᱷᱮᱠᱥᱚᱱ ᱮᱢᱟᱱ ᱨᱳᱜᱽ ᱠᱚ ᱟᱹᱰᱤ ᱥᱚᱦᱚᱡ ᱛᱮ ᱧᱟᱢ ᱠᱚᱣᱟ᱾ ᱮᱱᱠᱷᱟᱱ ᱟᱢ ᱫᱚᱢ ᱞᱟᱹᱭᱮᱫᱼᱟ ᱡᱮ HIV virus ᱴᱷᱮᱱ ᱢᱤᱫ ᱦᱚᱲᱮ ᱯᱟᱲᱟᱣ ᱞᱮᱱᱠᱷᱟᱱ ᱩᱱᱤᱭᱟᱜ ᱱᱤᱡᱮᱨᱟᱜ ᱦᱚᱲᱢᱚ ᱨᱮᱱᱟᱜ ᱡᱟᱦᱟᱸ ᱨᱳᱜᱽ ᱴᱮᱠᱟᱣ ᱫᱟᱨᱟᱢ ᱠᱷᱮᱢᱛᱟ ᱢᱮᱱᱟᱜ ᱫᱚ, ᱡᱟᱦᱟᱸ ᱥᱤᱥᱴᱮᱢ ᱢᱮᱱᱟᱜ ᱫᱚ, ᱤᱱᱟᱹ ᱫᱚ ᱯᱩᱨᱟᱹᱯᱩᱨᱤ ᱵᱟᱹᱭ ᱵᱟᱹᱭ ᱛᱮ, ᱵᱟᱹᱭ ᱵᱟᱹᱭ ᱛᱮ ᱫᱷᱟᱲᱥᱩᱲ ᱤᱫᱤᱭᱮᱱ ᱜᱮ᱾ ᱨᱟᱹᱯᱩᱫ ᱪᱟᱵᱟᱭᱮᱱ ᱠᱷᱟᱱ ᱩᱱᱤ ᱫᱚ ᱟᱫᱚ ᱡᱟᱦᱟᱱᱟᱜ ᱨᱳᱜᱽ ᱟᱡᱟᱨ ᱨᱮᱜᱮ ᱟᱹᱰᱤ ᱟᱞᱜᱟᱛᱮ ᱠᱟᱹᱦᱤᱞ ᱩᱛᱟᱹᱨᱚᱜᱼᱟ᱾ ᱚᱱᱟ ᱵᱤᱨᱩᱫᱽ ᱨᱮ ᱛᱤᱸᱜᱩ ᱠᱮᱴᱮᱡᱚᱜ ᱨᱮᱱᱟᱜ ᱡᱟᱦᱟᱸ ᱫᱟᱲᱮ, ᱤᱱᱟᱹ ᱪᱟᱵᱟ ᱤᱫᱤᱜ ᱛᱟᱭᱟ᱾ ᱱᱤᱭᱟᱹ ᱵᱮᱜᱚᱨ ᱟᱨ ᱪᱮᱫ ᱪᱮᱫ ᱞᱮᱠᱟᱱᱟᱜ ᱞᱚᱠᱠᱷᱚᱱ ᱠᱚ ᱧᱮᱞ ᱧᱟᱢᱚᱜᱼᱟ? HIV virus ᱡᱚᱠᱷᱚᱱ ᱦᱚᱲᱢᱚ ᱨᱮ ᱵᱚᱞᱚᱱᱟ, ᱥᱚᱸᱜᱮ ᱥᱚᱸᱜᱮ ᱫᱚ ᱠᱤᱱᱛᱩ ᱵᱟᱵᱚᱱ ᱞᱟᱹᱭ ᱮᱫᱟ ᱱᱩᱭ ᱨᱩᱜᱤ ᱫᱚ ᱥᱮ ᱱᱩᱭ ᱯᱮᱥᱮᱱᱴ ᱫᱚ ᱮᱰᱥ ᱦᱩᱭ ᱟᱠᱟᱱ ᱛᱟᱭᱟ᱾ HIV virus ᱥᱮ ᱢᱤᱫᱴᱟᱝ ᱦᱚᱲᱢᱚ ᱨᱮ ᱤᱱᱯᱷᱮᱠᱥᱚᱱ ᱵᱚᱞᱚ ᱯᱚᱨᱮ ᱵᱤᱵᱷᱤᱱᱱᱚ ᱵᱤᱵᱷᱤᱱᱱᱚ ᱯᱚᱨ ᱯᱚᱨ ᱥᱴᱮᱡᱽ ᱢᱮᱱᱟᱜᱼᱟ᱾ HIV virus ᱨᱮᱱᱟᱜ ᱤᱱᱯᱷᱮᱠᱥᱚᱱ ᱨᱮᱱᱟᱜ ᱢᱩᱪᱟᱹᱫ ᱥᱴᱮᱡᱽ ᱜᱮᱵᱚᱱ ᱢᱮᱛᱟᱜ ᱠᱟᱱᱟ ᱮᱰᱥ᱾ ᱮᱱᱠᱷᱟᱱ ᱰᱟᱠᱛᱟᱨ ᱵᱟᱹᱵᱩ, ᱱᱚᱰᱮ ᱱᱟᱥᱮᱱᱟᱜ ᱢᱤᱫ ᱫᱷᱟᱣ ᱤᱧ ᱠᱩᱞᱤ ᱞᱮᱢ ᱜᱮ ᱡᱮ ᱨᱩᱜᱤ ᱫᱚ ᱪᱮᱫ ᱞᱮᱠᱟᱨᱮ ᱵᱩᱡᱷᱟᱹᱣᱟ ᱡᱮ ᱩᱱᱤ ᱫᱚ ᱮᱰᱥ ᱨᱮ ᱯᱟᱲᱟᱣ ᱟᱠᱟᱱᱟ ᱢᱮᱱᱛᱮ? ᱚᱱᱟ ᱫᱚ ᱵᱩᱡᱷᱟᱹᱜᱼᱟ ᱱᱚᱝᱠᱟᱛᱮ ᱡᱮ ᱢᱤᱫᱴᱟᱝ ᱫᱟᱲᱮ ᱢᱩᱲᱮ ᱦᱚᱲ ᱠᱤᱪᱷᱩ ᱫᱤᱱ ᱠᱷᱚᱱᱮ ᱧᱮᱞᱚᱜ ᱠᱟᱱᱟ ᱟᱭᱟᱜ ᱦᱚᱲᱢᱚ ᱨᱮᱱᱟᱜ ᱳᱡᱚᱱ ᱵᱟᱹᱭ ᱵᱟᱹᱭ ᱛᱮ ᱠᱚᱢ ᱦᱤᱡᱩᱜ ᱠᱟᱱ ᱛᱟᱭᱟ᱾ ᱦᱚᱲᱢᱚ ᱨᱮᱱᱟᱜ ᱡᱟᱦᱟᱸ ᱳᱡᱚᱱ ᱦᱩᱭ ᱨᱮᱱᱟᱜ ᱠᱟᱛᱷᱟ ᱛᱟᱭ ᱤᱱᱟᱹ ᱩᱢᱮᱨ ᱨᱮ, ᱧᱮᱞᱚᱜ ᱠᱟᱱᱟ ᱯᱨᱟᱭ 10% ᱜᱟᱱ ᱳᱡᱚᱱ ᱠᱚᱢ ᱟᱠᱟᱱ ᱛᱟᱭᱟ ᱥᱮ ᱟᱨᱦᱚᱸ ᱠᱚᱢ ᱤᱫᱤᱜ ᱠᱟᱱ ᱛᱟᱭᱟ᱾ ᱥᱟᱶᱛᱮ ᱧᱮᱞᱚᱜ ᱠᱟᱱᱟ ᱦᱚᱭᱛᱳ ᱢᱤᱫ ᱪᱟᱸᱫᱚ ᱠᱷᱚᱱ ᱦᱚᱸ ᱡᱟᱹᱥᱛᱤ ᱫᱟᱜ ᱞᱮᱠᱟᱭ ᱫᱟᱜ ᱥᱮᱫ ᱤᱫᱤᱭᱮᱫᱟ᱾ ᱫᱟᱜ ᱥᱮᱫ ᱨᱮᱱᱟᱜ ᱨᱟᱱ ᱠᱚᱭ ᱡᱚᱢ ᱮᱫᱟ, ᱢᱮᱱᱠᱷᱟᱱ ᱯᱟᱛᱞᱟ ᱫᱟᱜ ᱥᱮᱫ ᱫᱚ ᱵᱟᱝ ᱪᱟᱵᱟᱜ ᱠᱟᱱ ᱛᱟᱭᱟ᱾ ᱚᱱᱠᱟᱜᱮ ᱜᱷᱩᱥᱩᱨ ᱜᱷᱩᱥᱩᱨ ᱨᱩᱣᱟᱹ, ᱨᱟᱱ ᱠᱚᱭ ᱡᱚᱢᱮᱫ ᱨᱮᱦᱚᱸ ᱢᱤᱫ ᱪᱟᱸᱫᱚ ᱜᱟᱱ ᱵᱟᱝ ᱪᱟᱵᱟᱜ ᱠᱟᱱ ᱛᱟᱭ ᱜᱮᱭᱟ᱾ ᱥᱚᱸᱜᱮᱛᱮ ᱠᱷᱳᱜ ᱦᱚᱸ ᱱᱚᱝᱠᱟ ᱛᱟᱦᱮᱸ ᱫᱟᱲᱮᱭᱟᱛᱟᱭᱟ, ᱟᱹᱰᱤ ᱫᱤᱱᱮ ᱠᱷᱳᱜ ᱮᱫᱟ, ᱦᱟᱨᱛᱟ ᱠᱚᱨᱮᱱᱟᱜ ᱟᱡᱟᱨ ᱠᱚᱦᱚᱸ ᱧᱮᱞᱚᱜ ᱛᱟᱭᱟ ᱦᱟᱨᱛᱟ ᱨᱮ, ᱥᱮ ᱜᱚᱴᱟ ᱦᱚᱲᱢᱚ ᱵᱟᱵᱟᱛ ᱦᱚᱸ ᱵᱟᱵᱟᱛ ᱫᱟᱲᱮᱭᱟᱭᱟ᱾ ᱧᱮᱞᱚᱜᱼᱟ ᱦᱚᱲᱢᱚ ᱨᱮᱦᱚᱸ ᱡᱟᱦᱟᱸ ᱜᱟᱸᱰ ᱵᱚᱱ ᱢᱮᱛᱟᱜ ᱠᱟᱱᱟ, ᱡᱟᱦᱟᱸ ᱤᱝᱨᱮᱡᱤ ᱛᱮ ᱞᱤᱢᱯᱷ ᱱᱳᱰ ᱵᱚᱱ ᱧᱮᱞ ᱮᱫᱟ, ᱜᱚᱴᱟ ᱦᱚᱲᱢᱚ ᱜᱮ ᱞᱤᱢᱯᱷ ᱱᱳᱰ ᱥᱮ ᱜᱟᱸᱰ ᱯᱷᱩᱞᱟᱹᱣ ᱨᱟᱠᱟᱵ ᱛᱟᱭᱟ᱾ ᱱᱤᱭᱟᱹ ᱠᱚ ᱧᱮᱞ ᱞᱮᱠᱷᱟᱱ ᱰᱟᱠᱛᱟᱨ ᱥᱮ ᱡᱟᱦᱟᱸᱭ ᱮᱰᱥ ᱥᱮ HIV virus ᱱᱤᱭᱮ ᱠᱟᱹᱡ ᱠᱚ ᱪᱚᱨᱪᱟ ᱵᱟᱲᱟᱭᱟ, ᱠᱷᱟᱱᱤᱠᱴᱟ ᱠᱚ ᱚᱱᱩᱢᱟᱱ ᱫᱟᱲᱮᱭᱟᱜᱼᱟ, ᱯᱟᱪᱮᱫ ᱪᱚ HIV virus ᱛᱮ ᱤᱱᱯᱷᱮᱠᱥᱚᱱᱚᱜ ᱠᱟᱱ᱾ ᱮᱸᱰᱮᱠᱷᱟᱱ ᱜᱮ ᱰᱟᱠᱛᱟᱨ ᱥᱮ ᱡᱟᱦᱟᱸᱭ ᱱᱚᱣᱟ ᱠᱚᱠᱚ ᱪᱚᱨᱪᱟᱭᱟ, ᱩᱱᱠᱩ ᱩᱱᱤ ᱦᱚᱲ ᱥᱟᱡᱮᱥᱚᱱ ᱠᱚ ᱮᱢ ᱫᱟᱲᱮᱭᱟᱭᱟ, ᱟᱢ ᱫᱚ ᱠᱤᱪᱷᱩ ᱢᱟᱭᱟᱢ ᱯᱚᱨᱤᱠᱠᱷᱟ ᱞᱟᱹᱠᱛᱤ ᱠᱟᱱ ᱛᱟᱢᱟ᱾ ᱢᱟᱭᱟᱢ ᱯᱚᱨᱤᱠᱠᱷᱟ ᱞᱮᱠᱟᱛᱮ ᱞᱟᱹᱭ ᱜᱟᱱᱚᱜᱼᱟ, HIV ᱮᱞᱟᱭᱰᱟ ᱴᱮᱥᱴ, ᱱᱚᱣᱟ ᱨᱮᱫᱚ ᱟᱵᱚ HIV virus ᱵᱚᱞᱚ ᱠᱷᱟᱹᱛᱤᱨ ᱡᱟᱦᱟᱸ ᱮᱱᱴᱤᱵᱚᱰᱤ ᱛᱮᱭᱟᱨᱚᱜᱼᱟ, ᱚᱱᱟ ᱮᱱᱴᱤᱵᱚᱰᱤ ᱵᱚᱱ ᱧᱮᱞᱟ᱾ ᱤᱱᱟᱹ ᱛᱟᱭᱱᱚᱢ ᱟᱨᱚ ᱠᱚᱱᱯᱷᱟᱨᱢᱮᱴᱨᱤ ᱴᱮᱥᱴ ᱠᱤᱪᱷᱩ ᱢᱮᱱᱟᱜᱼᱟ, ᱱᱚᱣᱟ ᱴᱮᱥᱴ ᱠᱚ ᱠᱚᱨᱟᱣ ᱦᱩᱭᱩᱜᱼᱟ᱾ ᱡᱩᱫᱤ HIV virus ᱛᱮ ᱤᱱᱯᱷᱮᱠᱥᱚᱱ ᱠᱟᱱᱟᱭ, ᱮᱸᱰᱮᱠᱷᱟᱱ CD4 lymphocyte count ᱦᱚᱸ ᱠᱚᱢ ᱜᱮᱛᱟᱭᱟ᱾ ᱱᱤᱭᱟᱹ ᱠᱚ ᱯᱚᱨᱤᱠᱠᱷᱟ ᱠᱟᱛᱮ ᱨᱮ ᱢᱚᱴᱟᱢᱩᱴᱤ ᱵᱟᱲᱟᱭᱚᱜ ᱜᱮᱭᱟ ᱥᱮ ᱱᱩᱭ ᱦᱚᱲ ᱫᱚ HIV ᱛᱮ ᱟᱠᱨᱟᱱᱛᱚ ᱟᱠᱟᱱᱟᱭ᱾ ᱯᱚᱡᱤᱴᱤᱵᱷ ᱧᱟᱢᱚᱜ ᱠᱟᱱᱟ᱾ HIV positive ᱧᱟᱢ ᱠᱟᱱᱟ ᱢᱮᱱᱛᱮ ᱜᱮ ᱩᱱᱤ ᱫᱚ ᱮᱰᱥ ᱟᱡᱟᱨ ᱨᱮ ᱯᱟᱲᱟᱣ ᱠᱟᱱᱟ, ᱱᱚᱝᱠᱟ ᱠᱤ ᱞᱟᱹᱭ ᱜᱟᱱᱚᱜᱼᱟ? ᱵᱟᱝᱟ, ᱵᱟᱝ ᱵᱚᱱ ᱞᱟᱹᱭ ᱜᱚᱫ ᱮᱫᱟ ᱥᱚᱸᱜᱮ ᱥᱚᱸᱜᱮ ᱛᱮ᱾ HIV virus ᱫᱚ ᱦᱚᱲᱢᱚ ᱨᱮ ᱟᱹᱰᱤ ᱫᱤᱱ ᱛᱟᱦᱮᱸ ᱫᱟᱲᱮᱭᱟᱜᱼᱟ ᱮᱵᱚᱝ ᱢᱩᱪᱟᱹᱫ ᱥᱴᱮᱡᱽ 10 ᱵᱚᱪᱷᱚᱨ ᱥᱮ 15 ᱵᱚᱪᱷᱚᱨ ᱥᱮ 20 ᱵᱚᱪᱷᱚᱨ ᱯᱚᱨ ᱨᱮᱱᱟᱜ ᱚᱱᱟ ᱮᱰᱥ ᱫᱚ ᱧᱮᱞᱚᱜ ᱛᱟᱭᱟ᱾ ᱮᱰᱥ ᱧᱮᱞ ᱵᱚᱞᱛᱮ ᱥᱩᱫᱷᱩ ᱵᱷᱟᱭᱨᱟᱥ ᱢᱟᱠᱚ ᱧᱟᱢᱮᱱ ᱠᱟᱱ, ᱮᱸᱰᱮᱠᱷᱟᱱ ᱫᱚᱵᱚᱱ ᱵᱩᱡᱷᱟᱹᱣ ᱠᱮᱫᱟ ᱱᱩᱭ ᱫᱚ HIV ᱛᱮ ᱟᱠᱨᱟᱱᱛᱚ ᱟᱠᱟᱱᱟᱭ᱾ ᱠᱤᱱᱛᱩ ᱡᱚᱠᱷᱚᱱ ᱮᱰᱥ ᱵᱚᱱ ᱞᱟᱹᱭ ᱠᱚᱣᱟ, ᱥᱚᱸᱜᱮ ᱛᱮ ᱠᱤᱱᱛᱩ ᱩᱱᱤ ᱫᱚ ᱟᱨᱚ ᱮᱴᱟᱜ ᱠᱤᱪᱷᱩ ᱱᱚᱜᱼᱚ ᱱᱚᱣᱟ ᱥᱟᱭᱤᱱ ᱥᱤᱢᱴᱚᱢ ᱠᱚ ᱮᱯᱤᱭᱟᱨ ᱞᱮᱱᱠᱷᱟᱱ ᱜᱮ ᱩᱱ ᱫᱚᱵᱚᱱ ᱞᱟᱹᱭᱟ ᱱᱩᱭ ᱫᱚ ᱮᱰᱥ ᱛᱮ ᱟᱠᱨᱟᱱᱛᱚ ᱟᱠᱟᱱᱟᱭ᱾ ᱮᱱᱠᱷᱟᱱ ᱟᱢ ᱫᱚᱢ ᱞᱟᱹᱭᱮᱫᱼᱟ ᱡᱮ ᱱᱤᱭᱟᱹ ᱟᱡᱟᱨ ᱨᱮᱱ ᱵᱷᱟᱭᱨᱟᱥ ᱦᱚᱲᱢᱚ ᱨᱮ ᱵᱚᱞᱚ ᱠᱟᱛᱮ ᱦᱚᱸ ᱟᱹᱰᱤ ᱟᱭᱢᱟ ᱫᱤᱱ ᱱᱚᱣᱟ ᱨᱳᱜᱽ ᱨᱮᱱᱟᱜ ᱵᱟᱦᱨᱮ ᱡᱟᱦᱟᱱᱟᱜ ᱥᱚᱫᱚᱨ, ᱵᱟᱦᱨᱮ ᱡᱟᱦᱟᱱᱟᱜ ᱚᱱᱟ ᱫᱚ ᱵᱟᱝ ᱵᱩᱡᱷᱟᱹᱜᱼᱟ ᱟᱨᱠᱤ᱾ ᱵᱟᱝ ᱵᱩᱡᱷᱟᱹᱜᱼᱟ᱾ ᱦᱮᱸ᱾ ᱡᱚᱠᱷᱚᱱ ᱵᱩᱡᱷᱟᱹᱜ ᱠᱟᱱᱟ ᱥᱚᱫᱚᱨ, ᱩᱱ ᱫᱚᱵᱚᱱ ᱞᱟᱹᱭᱫᱟ ᱱᱩᱭ ᱫᱚ ᱮᱰᱥ ᱛᱮ ᱟᱠᱨᱟᱱᱛᱚ ᱟᱠᱟᱱᱟᱭ᱾ ᱚᱱᱟ ᱫᱚ ᱟᱹᱰᱤ ᱫᱤᱱ ᱥᱚᱢᱚᱭ ᱞᱟᱜᱟᱜᱼᱟ᱾ ᱮᱵᱚᱝ ᱱᱚᱣᱟ ᱫᱚ ᱚᱱᱟ ᱛᱮᱜᱮ ᱟᱹᱰᱤ ᱵᱚᱛᱚᱨᱟᱱ ᱟᱡᱟᱨ ᱠᱟᱱᱟ᱾ HIV virus ᱫᱚ ᱦᱚᱭᱛᱚ ᱢᱤᱫᱟᱜ ᱦᱚᱲᱢᱚ ᱨᱮ ᱵᱚᱞᱚ ᱟᱠᱟᱱᱟᱭ, ᱠᱤᱱᱛᱩ ᱦᱚᱲ ᱫᱚ ᱵᱷᱟᱜᱮ ᱜᱮ ᱢᱮᱱᱟᱭᱟ, ᱯᱟᱹᱭᱞᱟᱹ ᱥᱴᱮᱡᱽ ᱨᱮ ᱤᱱᱯᱷᱮᱠᱥᱚᱱ ᱦᱩᱭ ᱠᱟᱱ ᱛᱟᱭᱟ, ᱮᱵᱚᱝ ᱚᱱᱟ ᱥᱴᱮᱡᱽ ᱨᱮᱜᱮ ᱠᱤᱱᱛᱩ ᱱᱩᱭ ᱦᱚᱲ ᱫᱚ ᱡᱟᱹᱥᱛᱤ ᱵᱷᱟᱭᱨᱟᱥ ᱮ ᱪᱷᱚᱲᱟᱣᱮᱫ ᱠᱚᱣᱟ᱾ ᱢᱮᱱᱠᱷᱟᱱ ᱟᱡ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ, ᱮᱴᱟᱜ ᱦᱚᱲ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱮᱱᱠᱷᱟᱱ ᱱᱚᱣᱟ ᱵᱟᱵᱚᱛ ᱛᱮ ᱵᱚᱛᱚᱨ ᱨᱮᱱᱟᱜ ᱫᱚ ᱱᱤᱭᱟᱹ ᱠᱟᱱᱟ ᱡᱮ ᱵᱟᱝ ᱵᱩᱡᱽ ᱠᱟᱛᱮ ᱜᱮ ᱱᱚᱣᱟ ᱟᱡᱟᱨ ᱨᱮ ᱯᱟᱲᱟᱣ ᱟᱠᱟᱱ ᱦᱚᱲ ᱟᱹᱰᱤ ᱞᱤᱪᱤᱲ ᱛᱮ ᱛᱟᱦᱮᱱ ᱠᱟᱱᱟ ᱟᱨ ᱟᱭᱟᱜ ᱱᱚᱣᱟ ᱨᱳᱜᱽ ᱪᱷᱟᱨᱟᱣ ᱨᱮᱱᱟᱜ ᱟᱹᱰᱤ ᱵᱟᱹᱲᱛᱤ ᱢᱤᱫᱴᱮᱱ ᱵᱚᱛᱚᱨ ᱛᱟᱦᱮᱱ ᱠᱟᱱᱟ᱾ ᱵᱚᱛᱚᱨ ᱛᱟᱦᱮᱱ ᱠᱟᱱᱟ᱾ ᱟᱨᱚ ᱚᱲᱮ ᱚᱲᱯᱟᱛ ᱧᱚᱜ ᱞᱟᱹᱭ ᱢᱮ ᱡᱮ ᱱᱚᱜᱼᱚ ᱱᱚᱣᱟ ᱨᱳᱜᱽ ᱥᱮ ᱱᱚᱜᱼᱚ ᱱᱚᱣᱟ ᱟᱡᱟᱨ ᱪᱮᱫ ᱞᱮᱠᱟᱨᱮ ᱪᱷᱟᱨᱟᱜᱼᱟ? ᱮᱰᱥ ᱥᱮ HIV virus ᱫᱚ ᱢᱩᱞᱚᱛᱚ ᱥᱮᱠᱥᱩᱭᱟᱞ ᱠᱚᱱᱴᱟᱠᱴ ᱥᱮ ᱥᱟᱱᱛᱟᱲ ᱛᱮ ᱡᱩᱫᱤ ᱠᱟᱹᱡ ᱵᱚᱱ ᱞᱟᱹᱭᱟᱜᱼᱟ, ᱦᱚᱲᱢᱚ ᱮᱯᱮᱢ ᱪᱟᱯᱟᱞ ᱛᱮᱜᱮ ᱡᱟᱹᱥᱛᱤ ᱠᱟᱭᱛᱮ ᱫᱚ ᱜᱷᱚᱴᱟᱜᱼᱟ᱾ ᱡᱮᱢᱚᱱ ᱥᱮᱠᱥᱩᱭᱟᱞ ᱠᱚᱱᱴᱟᱠᱴ ᱢᱟ ᱱᱮᱛᱟᱨ ᱫᱚ ᱟᱹᱰᱤ ᱨᱚᱠᱚᱢ ᱜᱮ ᱢᱮᱱᱟᱜᱼᱟ ᱥᱮ ᱟᱹᱰᱤ ᱨᱚᱠᱚᱢ ᱯᱚᱱᱛᱷᱟ ᱦᱚᱲ ᱠᱚ ᱦᱟᱛᱟᱣ ᱜᱮᱭᱟ, ᱦᱳᱢᱳᱥᱮᱠᱥᱩᱭᱟᱞ, ᱦᱮᱴᱮᱨᱳᱥᱮᱠᱥᱩᱭᱟᱞ, ᱮᱱᱳᱨᱮᱠᱴᱟᱞ ᱥᱮᱠᱥᱩᱭᱟᱞ, ᱮᱢᱟᱱ ᱮᱢᱟᱱ ᱠᱚ ᱯᱚᱫᱽᱫᱷᱚᱛᱤ ᱛᱮᱜᱮ ᱢᱩᱞᱚᱛᱚ ᱥᱮᱠᱥᱩᱭᱟᱞ ᱠᱚᱱᱴᱟᱠᱴ ᱥᱮ ᱦᱚᱲᱢᱚ ᱮᱯᱮᱢ ᱪᱟᱯᱟᱞ ᱛᱮᱜᱮ ᱱᱚᱣᱟ HIV virus ᱫᱚ, ᱮᱰᱥ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱪᱷᱚᱲᱟᱜᱼᱟ᱾ ᱟᱹᱛᱷᱟᱹᱲᱤ ᱦᱟᱹᱱᱤ ᱱᱟᱹᱭ ᱥᱟᱞᱟᱜ ᱦᱚᱲᱢᱚ ᱮᱯᱮᱢ ᱪᱟᱯᱟᱞ ᱫᱚ ᱵᱟᱝ ᱜᱮ ᱴᱷᱤᱠᱟ᱾ ᱟᱫᱚ ᱱᱚᱝᱠᱟᱱ ᱚᱵᱚᱥᱛᱟ ᱨᱮᱫᱚ ᱥᱤᱨᱡᱚᱱ ᱨᱮᱱᱟᱜ ᱱᱤᱭᱚᱢ ᱞᱮᱠᱟᱛᱮ ᱱᱤᱡᱮᱨ ᱡᱤᱣᱤ ᱡᱩᱨᱤ ᱥᱮ ᱱᱤᱡᱮᱨ ᱦᱚᱲ ᱥᱟᱞᱟᱜ ᱜᱮ ᱦᱚᱲᱢᱚ ᱮᱯᱮᱢ ᱪᱟᱯᱟᱞ ᱫᱚ ᱴᱷᱤᱠᱟ᱾ ᱟᱨᱚ ᱧᱮᱞ ᱠᱟᱱᱟ ᱡᱮ ᱱᱚᱜᱼᱚᱭ ᱱᱮᱛᱟᱨ ᱢᱟ ᱟᱹᱰᱤᱜᱟᱱ ᱚᱨᱜᱟᱱ ᱠᱚ ᱰᱳᱱᱮᱴ ᱮᱫᱟ, ᱞᱤᱵᱷᱟᱨ, ᱠᱤᱰᱱᱤ ᱦᱚᱸ ᱴᱨᱟᱱᱥᱯᱞᱟᱱᱴ ᱦᱩᱭᱩᱜ ᱠᱟᱱᱟ᱾ ᱩᱱ ᱦᱚᱸ ᱡᱟᱦᱟᱸᱭ ᱱᱚᱣᱟ ᱚᱨᱜᱟᱱᱮ ᱰᱳᱱᱮᱥᱚᱱ ᱮᱫᱟ, ᱩᱱᱠᱩᱣᱟᱜ ᱦᱚᱸ ᱢᱟᱭᱟᱢ ᱨᱮ ᱯᱚᱨᱤᱠᱠᱷᱟ ᱠᱟᱛᱮ ᱧᱮᱞ ᱦᱩᱭᱩᱜᱼᱟ ᱡᱮ ᱱᱩᱠᱩ ᱫᱚ HIV positive ᱠᱟᱱᱟ ᱥᱮ ᱵᱟᱝ ᱠᱟᱱᱟ ᱠᱚ᱾ ᱟᱨᱚ ᱧᱮᱞ ᱠᱟᱱᱟ, ᱠᱷᱚᱫᱟ ᱥᱮ ᱢᱩ ᱦᱚᱸᱵᱚᱱ ᱯᱟᱹᱴᱤᱜ ᱠᱟᱱ ᱜᱮᱭᱟ, ᱞᱩᱛᱩᱨ ᱦᱚᱸᱵᱚᱱ ᱯᱟᱹᱴᱤᱜ ᱠᱟᱱ ᱜᱮᱭᱟ᱾ ᱢᱮᱱᱠᱷᱟᱱ ᱱᱚᱰᱮ ᱟᱵᱚ ᱩᱭᱦᱟᱹᱨ ᱛᱟᱦᱮᱱ ᱛᱟᱵᱚᱱ ᱢᱟ, ᱡᱟᱛᱮ ᱯᱟᱹᱴᱤ ᱥᱚᱢᱚᱭ ᱡᱟᱦᱟᱸ ᱥᱩᱭ ᱵᱚᱱ ᱵᱮᱵᱚᱦᱟᱨ ᱮᱫᱟ, ᱱᱚᱣᱟ ᱠᱷᱚᱱ ᱦᱚᱸ ᱠᱤᱱᱛᱩ HIV virus ᱥᱮ ᱮᱰᱥ ᱢᱤᱫ ᱦᱚᱲ ᱴᱷᱮᱱ ᱠᱷᱚᱱ ᱟᱨᱚ ᱢᱤᱫ ᱦᱚᱲ ᱩᱪᱟᱹᱲ ᱫᱟᱲᱮᱭᱟᱜᱼᱟ᱾ ᱱᱚᱣᱟ ᱠᱷᱟᱹᱛᱤᱨ ᱚᱱᱟ ᱫᱚ ᱧᱮᱞ ᱦᱩᱭᱩᱜᱼᱟ ᱡᱮ ᱥᱴᱮᱨᱤᱞᱟᱭᱤᱡᱽ ᱱᱟᱣᱟ ᱥᱩᱭ ᱛᱮ ᱥᱩᱫᱷᱩ ᱢᱤᱫ ᱦᱚᱲ ᱜᱮᱭ ᱠᱷᱚᱫᱟᱜᱼᱟ, ᱚᱱᱟ ᱥᱩᱭ ᱛᱮᱫᱚ ᱟᱫᱚ ᱫᱚᱥᱟᱨ ᱦᱚᱲ ᱫᱚ ᱡᱟᱛᱮ ᱟᱞᱚᱭ ᱠᱷᱚᱫᱟᱜ ᱢᱟ᱾ ᱱᱤᱰᱤᱞ ᱛᱮ, ᱱᱟᱣᱟ ᱱᱤᱰᱤᱞ ᱛᱮᱜᱮ ᱡᱟᱛᱮ ᱢᱩ ᱥᱮ ᱞᱩᱛᱩᱨᱮ ᱯᱟᱹᱴᱤᱜ ᱢᱟ, ᱚᱱᱟ ᱱᱤᱰᱤᱞ ᱛᱮᱫᱚ ᱟᱫᱚ ᱫᱚᱥᱟᱨ ᱦᱚᱲ ᱫᱚ ᱡᱟᱛᱮ ᱟᱞᱚ ᱠᱚ ᱯᱟᱹᱴᱤᱜ ᱢᱟ᱾ ᱱᱚᱣᱟ ᱠᱚ ᱯᱚᱱᱛᱷᱟ ᱦᱟᱛᱟᱣ ᱞᱮᱠᱷᱟᱱ ᱦᱚᱭᱛᱚ HIV ᱥᱮ ᱮᱰᱥ ᱵᱷᱟᱭᱨᱟᱥ ᱫᱚ ᱟᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱫᱚ ᱵᱟᱝ ᱠᱚ ᱩᱪᱟᱹᱲ ᱫᱟᱲᱮᱭᱟᱜᱼᱟ᱾ ᱥᱮᱞᱩᱱ ᱠᱚᱨᱮ ᱡᱟᱦᱟᱸᱭ ᱞᱟᱹᱯᱤᱛ ᱠᱚᱴᱷᱮᱱ ᱵᱚᱱ ᱪᱟᱞᱟᱜ ᱠᱟᱱ ᱫᱚ, ᱩᱱᱠᱩ ᱠᱚᱴᱷᱮᱱ ᱫᱚ ᱢᱤᱫᱴᱮᱱ ᱵᱞᱮᱰ ᱵᱟᱝᱠᱷᱟᱱ ᱢᱤᱫᱴᱮᱱ ᱠᱟᱹᱢᱪᱤ ᱛᱮ ᱟᱹᱰᱤ ᱟᱭᱢᱟ ᱦᱚᱲ ᱡᱚᱠᱷᱚᱱ ᱠᱚ ᱵᱮᱣᱦᱟᱨᱮᱫᱼᱟ, ᱛᱚᱠᱷᱚᱱ ᱦᱚᱸ ᱠᱤ ᱱᱚᱝᱠᱟᱱᱟᱜ ᱢᱤᱫᱴᱮᱱ ᱵᱤᱯᱚᱫ ᱫᱚ ᱛᱟᱦᱮᱱ ᱠᱟᱱ ᱜᱮᱭᱟ ᱱᱤᱭᱟᱹ ᱪᱷᱟᱨᱟᱜ ᱨᱮᱱᱟᱜ? ᱢᱤᱫᱴᱟᱝ ᱵᱤᱯᱚᱫ ᱫᱚ ᱛᱟᱦᱮᱱ ᱠᱟᱱ ᱜᱮᱭᱟ᱾ ᱠᱳᱱᱳ ᱠᱟᱨᱚᱱ ᱛᱮᱢ ᱜᱮᱫ ᱮᱱᱟ, ᱮᱸᱰᱮᱠᱷᱟᱱ ᱢᱤᱫᱴᱟᱝ ᱵᱚᱛᱚᱨ ᱫᱚ ᱛᱟᱦᱮᱱ ᱠᱟᱱ ᱜᱮᱭᱟ᱾ ᱱᱤᱭᱟᱹ ᱪᱷᱟᱲᱟ ᱢᱟᱭᱟᱢ ᱮᱢ ᱥᱚᱢᱚᱭ ᱦᱚᱸ ᱢᱤᱫᱴᱷᱮᱱ ᱦᱚᱲ ᱠᱷᱚᱱ ᱟᱨ ᱢᱤᱫᱴᱷᱮᱱ ᱦᱚᱲ ᱨᱮ ᱪᱷᱚᱲᱟᱜᱼᱟ᱾ ᱵᱞᱟᱰ ᱵᱮᱝᱠ ᱠᱚᱨᱮ ᱡᱚᱠᱷᱚᱱ ᱢᱟᱭᱟᱢ ᱠᱚ ᱠᱟᱞᱮᱠᱥᱚᱱᱟ, ᱩᱱ ᱫᱚ ᱡᱟᱦᱟᱸᱭ ᱵᱞᱟᱰ ᱰᱳᱱᱟᱨ, ᱩᱱᱠᱩ ᱯᱚᱨᱤᱠᱠᱷᱟ ᱠᱟᱛᱮᱫ ᱠᱚ ᱧᱮᱞ ᱠᱚᱣᱟ, ᱡᱟᱛᱮ HIV infected blood ᱫᱚ ᱟᱞᱚ ᱠᱚ ᱠᱟᱞᱮᱠᱥᱚᱱ ᱢᱟ᱾ ᱢᱟᱭᱟᱢ ᱫᱚ ᱡᱟᱦᱟᱸᱭ ᱤᱪᱪᱷᱟᱹ ᱛᱮ ᱮᱢ ᱢᱟᱭ, ᱚᱱᱟ ᱢᱟᱭᱟᱢ ᱜᱮ ᱦᱟᱛᱟᱣ ᱦᱩᱭᱩᱜᱼᱟ᱾ ᱯᱚᱭᱥᱟ ᱟᱛᱮᱫ ᱡᱟᱦᱟᱸᱭ ᱴᱷᱮᱱ ᱢᱟᱭᱟᱢᱮᱢ ᱦᱟᱛᱟᱣ ᱞᱮᱠᱷᱟᱱ ᱩᱱᱤ ᱫᱚ ᱦᱚᱭᱛᱳ ᱟᱭᱟᱜ ᱦᱚᱲᱢᱚ ᱨᱮ ᱱᱚᱝᱠᱟᱱ ᱟᱹᱰᱤᱜᱟᱱ ᱨᱳᱜᱽ ᱟᱡᱟᱨ ᱢᱮᱱᱟᱜ ᱨᱮᱦᱚᱸ ᱥᱮ HIV infection ᱢᱮᱱᱟᱜ ᱛᱟᱭ ᱨᱮᱦᱚᱸ ᱩᱱᱤ ᱫᱚ ᱚᱠᱚᱭᱮᱫ ᱛᱟᱭᱟ, ᱵᱟᱭ ᱞᱟᱹᱭᱮᱫ ᱛᱟᱭᱟ, ᱡᱮᱦᱮᱛᱩ ᱩᱱᱤ ᱫᱚ ᱯᱚᱭᱥᱟᱭ ᱧᱟᱢᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱮᱰᱥ ᱟᱡᱟᱨ ᱨᱮ ᱯᱟᱲᱟᱣ ᱟᱠᱟᱱ ᱟᱨ ᱵᱟᱝᱠᱷᱟᱱ HIV positive ᱢᱮᱱᱟᱜ ᱱᱚᱝᱠᱟᱱᱟᱜ ᱢᱟᱭᱟᱢ ᱡᱩᱫᱤ ᱟᱨ ᱢᱤᱫ ᱦᱚᱲ ᱴᱷᱮᱱ ᱡᱟᱦᱟᱸᱭ ᱢᱟᱭᱟᱢᱮ ᱫᱟᱱᱟ, ᱡᱟᱦᱟᱸᱭ ᱢᱟᱭᱟᱢᱮ ᱦᱟᱛᱟᱣᱮᱫ ᱫᱚ ᱩᱱᱤ ᱴᱷᱮᱱ ᱱᱚᱣᱟ ᱟᱡᱟᱨ ᱩᱪᱟᱹᱲᱚᱜᱼᱟ᱾ ᱩᱪᱟᱹᱲᱚᱜ ᱨᱮᱱᱟᱜ ᱟᱹᱰᱤ ᱵᱟᱹᱲᱛᱤ ᱥᱚᱢᱵᱷᱚᱵᱚᱱᱟ ᱢᱮᱱᱟᱜᱼᱟ᱾ ᱤᱱᱟᱹ ᱵᱮᱜᱚᱨ ᱟᱹᱛᱷᱟᱹᱣᱲᱤ ᱦᱚᱲᱢᱚ ᱮᱱᱮᱯᱮᱢ, ᱢᱤᱞᱣᱟᱹ ᱠᱚ ᱢᱩᱫᱽᱨᱮ, ᱠᱚᱲᱟ ᱠᱩᱲᱤ ᱠᱚ ᱢᱩᱫᱽᱨᱮ ᱟᱹᱛᱷᱟᱹᱣᱲᱤ ᱦᱟᱸᱰᱮ ᱱᱟᱰᱮ ᱦᱚᱲᱢᱚ ᱮᱱᱮᱯᱮᱢ, ᱱᱤᱭᱟᱹ ᱫᱟᱨᱟᱭ ᱛᱮᱦᱚᱸ, ᱱᱚᱣᱟ ᱫᱟᱨᱟᱭ ᱛᱮᱜᱮ ᱡᱟᱹᱥᱛᱤ, ᱱᱚᱣᱟ ᱫᱟᱨᱟᱭ ᱛᱮᱜᱮ ᱡᱟᱹᱥᱛᱤ ᱱᱤᱭᱟᱹ ᱪᱷᱟᱨᱟᱜ ᱠᱟᱱᱟ᱾ ᱢᱤᱫ ᱴᱷᱮᱱ ᱩᱪᱟᱹᱲᱚᱜᱼᱟ᱾ ᱰᱟᱠᱛᱟᱨ ᱵᱟᱹᱵᱩ, ᱱᱤᱛᱚᱜ ᱫᱚ ᱞᱟᱹᱭ ᱢᱮ ᱡᱮ ᱦᱟᱢᱟᱞ ᱦᱚᱲᱢᱚ ᱟᱭᱳ ᱠᱚ, ᱡᱟᱦᱟᱸᱭ ᱠᱚ ᱜᱤᱫᱟᱹᱨ ᱮᱸᱜᱟᱛᱚᱜ ᱞᱟᱹᱜᱤᱫᱚᱜ ᱠᱟᱱ, ᱱᱚᱜᱼᱚ ᱱᱚᱝᱠᱟᱱ ᱟᱭᱳ ᱦᱚᱲ ᱠᱚᱴᱷᱮᱱ, ᱱᱚᱝᱠᱟᱱ ᱛᱤᱨᱞᱟᱹ ᱠᱚᱴᱷᱮᱱ ᱠᱷᱚᱱ ᱱᱟᱣᱟ ᱡᱟᱦᱟᱸᱭ ᱜᱤᱫᱽᱨᱟᱹ ᱚᱢᱚᱱ ᱞᱟᱹᱜᱤᱫᱚᱜ ᱠᱟᱱ, ᱩᱱᱠᱩ ᱠᱚᱞᱮ ᱵᱟᱞᱮ ᱜᱤᱫᱽᱨᱟᱹ ᱠᱚᱴᱷᱮᱱ ᱱᱚᱣᱟ ᱪᱷᱟᱨᱟᱜ ᱨᱮᱱᱟᱜ ᱛᱤᱱᱟᱹᱜ ᱜᱟᱱ ᱪᱟᱱᱥ ᱢᱮᱱᱟᱜ ᱟᱠᱟᱫᱟ? ᱟᱹᱰᱤ ᱜᱟᱱ ᱜᱮ ᱪᱟᱱᱥ ᱢᱮᱱᱟᱜᱼᱟ᱾ ᱡᱩᱫᱤ ᱟᱭᱳ ᱦᱚᱲ ᱧᱮᱞ ᱠᱟᱱᱟ ᱡᱮ HIV ᱛᱮ ᱟᱠᱨᱟᱱᱛᱚ ᱟᱠᱟᱱᱟᱭ ᱥᱮ ᱮᱰᱥ ᱦᱩᱭ ᱟᱠᱟᱱ ᱛᱟᱭᱟ, ᱩᱱᱤ ᱦᱟᱢᱟᱞ ᱦᱚᱲᱢᱚ ᱟᱠᱟᱱᱟ, ᱩᱱᱤ ᱟᱭᱳ ᱦᱚᱲ ᱫᱚ ᱞᱟᱡ ᱵᱷᱤᱛᱨᱤ ᱨᱮ ᱜᱤᱫᱽᱨᱟᱹ, ᱟᱭᱳ ᱦᱚᱲ ᱴᱷᱮᱱ ᱠᱷᱚᱱ ᱩᱱᱤ ᱜᱤᱫᱽᱨᱟᱹ ᱨᱮ ᱢᱟᱭᱟᱢ ᱪᱟᱞᱟᱜ ᱠᱟᱱᱟ᱾ ᱚᱱᱟᱛᱮ ᱞᱟᱡ ᱵᱷᱤᱛᱨᱤ ᱨᱮ ᱡᱟᱦᱟᱸᱭ ᱜᱤᱫᱽᱨᱟᱹᱭ ᱛᱟᱦᱮᱱ ᱠᱟᱱᱟ, ᱩᱱᱤ ᱦᱚᱸ HIV ᱯᱚᱡᱤᱴᱤᱵᱷᱚᱜ ᱠᱟᱱᱟᱭ ᱥᱮ ᱮᱰᱥ ᱦᱩᱭᱩᱜ ᱠᱟᱱ ᱛᱟᱭᱟ᱾ ᱚᱱᱟ ᱢᱟ ᱞᱟᱡ ᱵᱷᱤᱛᱨᱤ ᱨᱮᱜᱮ ᱦᱩᱭ ᱫᱟᱲᱮᱭᱟᱛᱟᱭᱟ᱾ ᱮᱠᱷᱚᱱ ᱡᱚᱠᱷᱚᱱᱮ ᱡᱟᱱᱟᱢᱚᱜ ᱠᱟᱱᱟ, ᱩᱱ ᱥᱚᱢᱚᱭ ᱦᱚᱸ ᱠᱤᱪᱷᱩ ᱢᱟᱭᱟᱢ ᱩᱰᱩᱝᱚᱜᱼᱟ ᱟᱭᱳ ᱦᱚᱲᱟᱜ, ᱮᱵᱚᱝ ᱜᱤᱫᱽᱨᱟᱹᱣᱟᱜ ᱦᱚᱸ᱾ ᱤᱱᱟᱹ ᱥᱚᱢᱚᱭ, ᱡᱟᱱᱟᱢ ᱥᱚᱢᱚᱭ ᱦᱚᱸ ᱡᱩᱫᱤ ᱟᱭᱳ ᱦᱚᱲᱟᱜ HIV virus ᱥᱮ ᱮᱰᱥ ᱨᱳᱜᱽ ᱛᱟᱦᱮᱱ ᱛᱟᱭᱟ, ᱡᱟᱱᱟᱢ ᱥᱚᱢᱚᱭ ᱦᱚᱸ HIV virus ᱫᱚ ᱜᱤᱫᱽᱨᱟᱹ ᱴᱷᱮᱱ ᱠᱚ ᱪᱷᱚᱲᱟᱜ ᱜᱮᱭᱟ᱾ ᱱᱚᱝᱠᱟᱱ ᱮᱸᱜᱟᱛ ᱠᱚ, ᱱᱚᱝᱠᱟᱱ ᱛᱤᱨᱞᱟᱹ ᱠᱚ ᱡᱟᱦᱟᱸᱭ ᱠᱚ ᱦᱟᱢᱟᱞ ᱦᱚᱲᱢᱚ ᱟᱠᱟᱱ ᱫᱚ, ᱱᱚᱜᱼᱚ ᱱᱚᱝᱠᱟᱱ ᱵᱮᱯᱟᱨ ᱨᱮᱫᱚ ᱪᱮᱫ ᱞᱮᱠᱟᱱᱟᱜ ᱯᱟᱱᱛᱷᱟ ᱠᱚ ᱦᱟᱛᱟᱣ ᱫᱚᱨᱠᱟᱨ ᱠᱟᱱᱟ, ᱡᱟᱛᱮ ᱩᱱᱤ ᱡᱟᱦᱟᱸᱭ ᱜᱤᱫᱽᱨᱟᱹᱭ ᱦᱤᱡᱩᱜ ᱞᱟᱹᱜᱤᱫᱚᱜ ᱠᱟᱱ ᱫᱚ, ᱚᱢᱚᱱ ᱞᱟᱹᱜᱤᱫᱚᱜ ᱠᱟᱱ ᱫᱚ, ᱩᱱᱤ ᱴᱷᱮᱱ ᱮᱰᱥ ᱟᱡᱟᱨ ᱟᱞᱚ ᱪᱷᱟᱨᱟᱜ ᱢᱟ? ᱡᱩᱫᱤ ᱵᱟᱲᱟᱭᱚᱜᱼᱟ ᱱᱩᱭ ᱟᱭᱳ ᱦᱚᱲ ᱫᱚ HIV positive ᱠᱟᱱᱟᱭ ᱥᱮ ᱮᱰᱥ ᱛᱮ ᱟᱠᱨᱟᱱᱛᱚ ᱠᱟᱱᱟᱭ, ᱩᱱᱤ ᱟᱭᱳ ᱦᱚᱲ ᱫᱚ ᱱᱚᱣᱟ ᱜᱮ ᱵᱩᱡᱷᱟᱹᱣ ᱦᱩᱭᱩᱜᱼᱟ ᱡᱮ ᱥᱮ ᱮᱰᱥ ᱛᱮ ᱟᱠᱨᱟᱱᱛᱚ ᱠᱟᱱᱟᱭ, ᱩᱱᱤ ᱟᱭᱳ ᱦᱚᱲ ᱫᱚ ᱱᱚᱣᱟ ᱜᱮ ᱵᱩᱡᱷᱟᱹᱣ ᱦᱩᱭᱩᱜᱼᱟ ᱡᱮ ᱱᱚᱣᱟ ᱨᱳᱜᱽ ᱫᱚ ᱟᱹᱰᱤ ᱜᱩᱡᱩᱜ ᱵᱩᱛᱩᱣᱟᱱ ᱨᱳᱜᱽ ᱠᱟᱱ ᱜᱮᱭᱟ᱾ ᱦᱚᱭᱛᱚ ᱠᱳᱱᱳ ᱫᱩᱨᱜᱷᱚᱴᱚᱱᱟ ᱵᱚᱥᱚᱛᱚ ᱟᱢ ᱴᱷᱮᱱ ᱱᱚᱣᱟ ᱨᱳᱜᱽ ᱫᱚ ᱦᱮᱡ ᱟᱠᱟᱱᱟ, ᱡᱟᱛᱮ ᱦᱟᱯᱮᱱ ᱫᱟᱨᱟᱢ ᱟᱢᱨᱮᱱ ᱜᱤᱫᱽᱨᱟᱹ ᱠᱚᱴᱷᱮᱱ ᱟᱞᱚ ᱥᱮᱴᱮᱨᱚᱜ ᱢᱟ᱾ ᱚᱱᱟ ᱞᱟᱹᱜᱤᱫ ᱟᱢᱟᱜ ᱫᱚ ᱯᱨᱚᱴᱮᱠᱥᱚᱱ ᱦᱟᱛᱟᱣ ᱜᱮ ᱩᱪᱤᱛ ᱠᱟᱱᱟ, ᱥᱮ ᱟᱢ ᱫᱚ ᱦᱟᱢᱟᱞ ᱦᱚᱲᱢᱚ ᱜᱮ ᱟᱞᱚᱢ ᱦᱩᱭᱩᱜ ᱢᱟ, ᱚᱱᱟ ᱯᱨᱚᱴᱮᱠᱥᱚᱱ ᱠᱚ ᱦᱟᱛᱟᱣ ᱩᱪᱤᱛ ᱠᱟᱱ ᱛᱟᱢᱟ᱾ ᱥᱚᱨᱠᱟᱨᱤ ᱦᱟᱥᱯᱟᱛᱟᱞ ᱠᱚᱨᱮ ᱫᱚ ᱚᱱᱠᱟ ᱜᱮ ᱱᱤᱭᱚᱢ ᱦᱩᱭ ᱟᱠᱟᱱᱟ᱾ ᱡᱩᱫᱤ ᱧᱮᱞᱚᱜ ᱠᱟᱱᱟ ᱱᱩᱭ ᱫᱚ ᱦᱟᱢᱟᱞ ᱦᱚᱲᱢᱚ ᱥᱮᱫ ᱮ ᱞᱟᱦᱟ ᱤᱫᱤᱜ ᱠᱟᱱᱟ, ᱯᱳᱭᱞᱳ ᱨᱮᱜᱮ ᱵᱟᱲᱟᱭᱚᱜᱚᱜ ᱠᱟᱱᱟ, ᱩᱱ ᱨᱮᱜᱮ ᱟᱭᱳ ᱦᱚᱲ ᱠᱚᱣᱟᱜ ᱟᱹᱰᱤ ᱨᱚᱠᱚᱢ ᱴᱮᱥᱴ ᱥᱟᱞᱟᱜ HIV test ᱦᱚᱸ ᱦᱩᱭᱩᱜ ᱠᱟᱱᱟ᱾ ᱡᱩᱫᱤ ᱧᱮᱞᱚᱜ ᱠᱟᱱᱟ ᱡᱮ ᱟᱭᱳ HIV test ᱨᱮ ᱯᱚᱡᱤᱴᱤᱵᱷᱚᱜ ᱠᱟᱱᱟᱭ, ᱮᱸᱰᱮᱠᱷᱟᱱ ᱩᱱᱤ ᱫᱚ ᱵᱩᱫᱽᱫᱷᱤ ᱫᱤᱥᱟᱹ ᱮᱢ ᱦᱩᱭᱩᱜᱼᱟ ᱡᱮ ᱱᱩᱭ ᱡᱟᱦᱟᱸ ᱜᱤᱫᱽᱨᱟᱹᱭ ᱡᱟᱱᱟᱢᱚᱜᱼᱟ, ᱩᱱᱤ ᱫᱚ ᱮᱰᱥ ᱦᱩᱭ ᱫᱟᱲᱮᱭᱟᱛᱟᱭᱟ ᱥᱮ HIV positive ᱦᱩᱭ ᱫᱟᱲᱮᱭᱟᱛᱟᱭᱟ᱾ ᱩᱱᱤ ᱫᱚ ᱥᱟᱡᱮᱥᱚᱱ ᱮᱢᱟᱭ ᱦᱩᱭᱩᱜᱼᱟ ᱡᱮ ᱴᱟᱨᱢᱤᱱᱮᱥᱚᱱ ᱚᱯᱷ ᱯᱨᱮᱜᱱᱮᱱᱥᱤ ᱜᱮ ᱫᱚᱨᱠᱟᱨ ᱠᱟᱱᱟ᱾ HIV positive ᱟᱛᱮ ᱡᱩᱫᱤ ᱦᱟᱢᱟᱞ ᱦᱚᱲᱢᱚ ᱟᱭᱳ ᱦᱚᱲᱮ ᱛᱟᱦᱮᱱᱟ, ᱤᱱᱟᱹ ᱫᱚ ᱵᱟᱱᱟ ᱦᱚᱲ ᱞᱟᱹᱜᱤᱫ ᱜᱮ ᱟᱹᱰᱤ ᱵᱤᱯᱚᱫ ᱟᱱᱟ, ᱟᱹᱰᱤ ᱢᱩᱥᱠᱤᱞ ᱟᱱᱟ᱾ ᱵᱤᱯᱚᱫ, ᱦᱮᱸ᱾ ᱟᱭᱳ ᱦᱚᱲ ᱫᱚ ᱯᱳᱭᱞᱳ ᱨᱮᱜᱮ ᱞᱟᱹᱭ ᱦᱩᱭᱩᱜᱼᱟ ᱡᱮ ᱟᱢ ᱫᱚ ᱦᱟᱢᱟᱞ ᱦᱚᱲᱢᱚ ᱫᱚ ᱡᱟᱛᱮ ᱟᱞᱚᱢ ᱦᱩᱭᱩᱜ ᱢᱟ, ᱚᱱᱟ ᱯᱚᱱᱛᱷᱟ ᱦᱟᱛᱟᱣ ᱦᱩᱭᱩᱜ ᱛᱟᱢᱟ, ᱚᱱᱟᱜᱮ ᱥᱟᱡᱮᱥᱚᱱ ᱫᱚ ᱮᱢᱟ ᱠᱚ ᱞᱟᱹᱠᱛᱤ ᱠᱟᱱᱟ ᱟᱨᱠᱤ᱾ ᱱᱤᱛᱚᱜ ᱫᱚ ᱵᱟᱰᱟᱭ ᱥᱟᱱᱟᱧ ᱠᱟᱱᱟ ᱡᱮ ᱡᱟᱦᱟᱸᱭ ᱢᱚᱱᱮ ᱠᱟᱜ ᱢᱮ ᱱᱤᱭᱟᱹ ᱟᱡᱟᱨ ᱨᱮ ᱯᱟᱲᱟᱣ ᱟᱠᱟᱱ ᱫᱚ, ᱱᱚᱜᱼᱚ ᱱᱚᱝᱠᱟᱱ ᱨᱩᱜᱤ ᱥᱟᱞᱟᱜ ᱫᱩᱲᱩᱵ ᱛᱤᱸᱜᱩ, ᱠᱷᱩᱜ ᱮᱛᱷᱮᱢ, ᱵᱟᱝᱠᱷᱟᱱ ᱢᱤᱫ ᱛᱮ ᱡᱚᱢ ᱧᱩ ᱛᱟᱦᱮᱱ, ᱱᱤᱭᱟᱹ ᱠᱚ ᱫᱟᱨᱟᱭ ᱛᱮ ᱠᱤ ᱱᱤᱭᱟᱹ ᱟᱡᱟᱨ ᱩᱪᱟᱹᱲᱚᱜᱼᱟ ᱥᱮ ᱵᱟᱝᱟ? ᱵᱟᱝᱟ, ᱮᱢᱱᱤ ᱱᱮᱛᱟᱨ ᱫᱚ ᱦᱟᱥᱯᱟᱛᱟᱞ ᱠᱚᱨᱮ ᱦᱚᱸ ᱢᱟᱠᱚ ᱱᱤᱭᱚᱢ ᱟᱠᱟᱫᱟ ᱡᱮ ᱡᱮᱱᱟᱨᱮᱞ ᱯᱮᱥᱮᱱᱴ ᱞᱮᱠᱟ ᱜᱮ ᱮᱰᱥ ᱯᱮᱥᱮᱱᱴ ᱦᱚᱸ ᱪᱤᱠᱤᱛᱥᱟ ᱠᱚ ᱦᱩᱭᱩᱜᱼᱟ᱾ ᱠᱟᱨᱚᱱ ᱫᱚ ᱱᱚᱣᱟ ᱠᱟᱱᱟ ᱡᱮ ᱯᱟᱥᱟᱯᱟᱥᱤ ᱮᱰᱥ ᱨᱩᱜᱤ ᱥᱟᱞᱟᱜ ᱥᱮ HIV infected ᱦᱚᱲ ᱥᱟᱞᱟᱜ ᱫᱩᱲᱩᱵ ᱞᱮᱠᱷᱟᱱ ᱢᱤᱫ ᱦᱚᱲ ᱴᱷᱮᱱ ᱠᱷᱚᱱ ᱮᱰᱥ ᱫᱚ ᱵᱟᱝ ᱪᱷᱚᱲᱟᱜᱼᱟ᱾ ᱚᱱᱟᱛᱮ ᱱᱮᱛᱟᱨ ᱫᱚ ᱯᱟᱥᱟᱯᱟᱥᱤ ᱱᱚᱰᱮ ᱢᱤᱫᱴᱟᱝ ᱦᱚᱭᱛᱳ ᱴᱤᱭᱩᱵᱟᱨᱠᱩᱞᱳᱥᱤᱥ ᱨᱩᱜᱤ ᱢᱮᱱᱟᱭᱟ, ᱱᱚᱰᱮ ᱦᱚᱭᱛᱳ ᱢᱤᱫᱴᱟᱝ ᱠᱟᱨᱰᱤᱭᱟᱠ ᱦᱮᱱᱰᱥᱮᱠ ᱛᱮ ᱥᱮ ᱠᱟᱛᱷᱟ ᱜᱟᱞᱢᱟᱨᱟᱣ ᱛᱮ ᱥᱮ ᱢᱤᱫ ᱥᱮᱫ ᱫᱩᱲᱩᱵ ᱤᱭᱟᱹ ᱛᱮᱫᱚ ᱮᱰᱥ ᱫᱚ ᱡᱟᱦᱟᱸᱭ ᱱᱚᱝᱠᱟᱱ ᱟᱡᱟᱨ ᱨᱮᱠᱚ ᱯᱟᱲᱟᱣ ᱟᱠᱟᱱ, ᱩᱱᱠᱩ ᱥᱟᱞᱟᱜ ᱫᱚ ᱫᱤᱱᱟᱹᱢ ᱫᱤᱱ ᱡᱟᱦᱟᱸ ᱞᱮᱠᱟ ᱵᱚᱱ ᱫᱩᱲᱩᱵ ᱛᱤᱸᱜᱩᱱᱟ, ᱵᱚᱱ ᱨᱚᱲ ᱜᱟᱞᱢᱟᱨᱟᱣᱟ, ᱱᱚᱣᱟ ᱫᱟᱨᱟᱭ ᱛᱮᱫᱚ ᱮᱰᱥ ᱫᱚ ᱵᱟᱝ ᱪᱷᱚᱲᱟᱜᱼᱟ᱾ ᱮᱱᱠᱷᱟᱱ ᱱᱤᱛ ᱦᱟᱹᱵᱤᱡ ᱛᱮ ᱱᱤᱭᱟᱹ ᱟᱡᱟᱨ ᱨᱮᱱᱟᱜ ᱛᱤᱠᱤᱪᱷᱟ ᱵᱟᱵᱚᱫ ᱛᱮ ᱚᱠᱟ ᱞᱮᱠᱟᱱᱟᱜ ᱞᱟᱦᱟᱱᱛᱤ ᱦᱩᱭ ᱟᱠᱟᱱᱟ? ᱪᱤᱠᱤᱛᱥᱟ ᱵᱟᱵᱚᱫ ᱛᱮ ᱞᱟᱦᱟᱱᱛᱤ ᱫᱚ ᱦᱩᱭ ᱟᱠᱟᱱ ᱜᱮᱭᱟ, ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱞᱟᱹᱭ ᱜᱟᱱᱚᱜᱼᱟ, ᱟᱹᱰᱤ ᱜᱟᱱ ᱨᱟᱱ ᱦᱚᱸ ᱟᱵᱤᱥᱠᱟᱨ ᱟᱠᱟᱱ ᱜᱮᱭᱟ, ᱢᱮᱱᱠᱷᱟᱱ HIV virus ᱚᱱᱮ ᱡᱟᱦᱟᱸᱧ ᱞᱟᱹᱭ ᱠᱮᱫᱟ, ᱦᱚᱲᱢᱚ ᱨᱮ ᱡᱩᱫᱤ ᱢᱤᱫ ᱫᱷᱟᱣ ᱠᱚ ᱦᱟᱹᱵᱤᱡ ᱜᱮ ᱱᱩᱠᱩ ᱵᱷᱟᱭᱨᱟᱥ ᱫᱚ ᱦᱚᱲᱢᱚ ᱨᱮᱠᱚ ᱛᱟᱦᱮᱱᱟ᱾ ᱱᱤᱛᱚᱜ ᱫᱷᱟᱹᱵᱤᱡ ᱡᱟᱦᱟᱸ ᱨᱟᱱ ᱠᱚ ᱩᱰᱩᱠ ᱠᱟᱱᱟ, ᱚᱱᱟ ᱨᱟᱱ ᱠᱚ ᱡᱚᱢ ᱠᱟᱛᱮ ᱱᱚᱣᱟ ᱨᱳᱜᱽ ᱫᱚ ᱦᱚᱲᱢᱚ ᱠᱷᱚᱱ ᱫᱚ ᱵᱟᱝ ᱪᱟᱵᱟ ᱩᱛᱟᱹᱨᱚᱜᱼᱟ᱾ ᱱᱚᱣᱟ ᱨᱟᱱ ᱠᱚ ᱡᱚᱢ ᱞᱮᱠᱷᱟᱱ ᱡᱟᱦᱟᱸ ᱦᱩᱭᱩᱜᱼᱟ, ᱱᱩᱭ ᱮᱰᱥ ᱛᱮ ᱟᱠᱨᱟᱱᱛᱚ ᱟᱠᱟᱱᱟ ᱦᱚᱲ ᱡᱩᱫᱤ ᱚᱱᱟ ᱨᱟᱱ ᱵᱟᱭ ᱡᱚᱢ ᱠᱮᱭᱟ, ᱩᱱᱤ ᱫᱚ ᱦᱚᱭᱛᱚ ᱢᱤᱫ ᱵᱟᱨ ᱥᱮᱨᱢᱟ ᱵᱷᱤᱛᱨᱤ ᱛᱮ ᱜᱚᱡ ᱠᱚᱜᱼᱟᱭ᱾ ᱠᱤᱱᱛᱩ ᱨᱟᱱᱮ ᱡᱚᱢ ᱞᱮᱠᱷᱟᱱ ᱦᱚᱭᱛᱚ ᱟᱹᱰᱤ ᱫᱤᱱᱮ ᱵᱟᱧᱪᱟᱣ ᱫᱚᱦᱚ ᱫᱟᱲᱮᱭᱟᱜᱼᱟ᱾ ᱢᱟᱱᱮ ᱞᱟᱭᱤᱯᱷ ᱥᱯᱮᱱ ᱱᱚᱣᱟ ᱨᱟᱱ ᱠᱚᱫᱚᱭ ᱡᱟᱹᱥᱛᱤ ᱟᱹᱜᱩᱭᱮᱫᱟ, ᱱᱤᱭᱟᱹ ᱜᱮᱭ ᱠᱟᱹᱢᱤ ᱫᱟᱲᱮᱭᱟᱜ ᱠᱟᱱᱟ᱾ ᱰᱟᱠᱛᱟᱨ ᱵᱟᱹᱵᱩ, ᱞᱟᱹᱭ ᱛᱟᱵᱚᱱ ᱢᱮ, ᱱᱚᱜᱼᱚ ᱱᱚᱣᱟ ᱟᱡᱟᱨ ᱵᱟᱵᱚᱫ ᱛᱮ ᱡᱟᱦᱟᱱᱟᱜ ᱚᱱᱠᱟᱱᱟᱜ ᱴᱤᱠᱟ ᱵᱟᱝᱠᱷᱟᱱ ᱵᱷᱮᱠᱥᱤᱱ ᱱᱤᱛ ᱦᱟᱹᱵᱤᱡ ᱛᱮ ᱚᱱᱠᱟᱱᱟᱜ ᱵᱚᱱᱫᱮᱡ ᱢᱮᱱᱟᱜᱼᱟ ᱥᱮ ᱵᱟᱝ? ᱵᱟᱝᱟ, ᱮᱠᱷᱚᱱᱳ ᱟᱹᱰᱤ ᱪᱮᱥᱴᱟ ᱪᱟᱞᱟᱜ ᱠᱟᱱ ᱨᱮᱦᱚᱸ ᱮᱰᱥ ᱵᱷᱟᱭᱨᱟᱥ ᱨᱮᱱᱟᱜ ᱫᱚ ᱟᱹᱣᱨᱤ ᱛᱮᱭᱟᱨᱚᱜᱼᱟ᱾ ᱦᱮᱸ, ᱰᱟᱠᱛᱟᱨ ᱵᱟᱹᱵᱩ, ᱡᱟᱦᱟᱸᱭ ᱠᱚ ᱱᱚᱣᱟ ᱟᱡᱟᱨ ᱨᱮᱠᱚ ᱯᱟᱲᱟᱜ ᱠᱟᱱ, ᱡᱟᱦᱟᱱᱟᱜ ᱚᱡᱮ ᱛᱮᱜᱮ ᱦᱩᱭᱩᱜ, ᱡᱟᱦᱟᱱᱟᱜ ᱵᱷᱩᱞ ᱠᱷᱟᱹᱛᱤᱨ, ᱱᱚᱛᱮᱱ ᱠᱚᱣᱟᱜ ᱥᱮᱨᱮᱧ, ᱥᱮᱨᱮᱧᱟᱭ ᱱᱚᱨᱮᱱᱫᱨᱚᱱᱟᱛᱷ ᱦᱮᱢᱵᱨᱚᱢ᱾ ᱟᱨ ᱯᱮ ᱟᱸᱡᱚᱢᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱰᱨᱟᱜᱽᱥ ᱫᱚ ᱜᱚᱜᱚᱡ ᱜᱮᱭᱟ᱾ ᱱᱤᱭᱟᱹ ᱵᱟᱵᱚᱛ ᱛᱮ ᱰᱟᱠᱛᱟᱨ ᱦᱤᱨᱚᱱᱢᱚᱭ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱢᱩᱪᱟᱹᱫ ᱨᱮᱫᱚ ᱟᱸᱡᱚᱢ ᱯᱮ ᱢᱳᱦᱚᱱ ᱪᱚᱸᱫᱽᱨᱚ ᱦᱮᱢᱵᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱨᱚᱢ ᱟᱨ ᱛᱟᱨᱟᱪᱟᱸᱫᱽ ᱦᱮᱢᱵᱨᱚᱢ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾